ᱵᱟᱞᱮ ᱮᱢᱟᱢ ᱠᱟᱱ ᱛᱮ ᱟᱢ? ᱟᱢ ᱮᱢ ᱠᱟᱣᱫᱤᱧᱟ? ᱟᱞᱮ ᱩᱛᱩ ᱞᱮ ᱪᱚᱸᱫᱟᱭᱮᱫ ᱫᱚ, ᱫᱟᱠᱟ ᱠᱚᱞᱮ ᱪᱚᱸᱫᱟᱭᱮᱫ ᱫᱚ᱾ ᱟᱪᱪᱷᱟ᱾ ᱟᱢ ᱜᱮᱢ ᱪᱚᱸᱫᱟᱭᱮᱫᱼᱟ, ᱟᱞᱮ ᱫᱚ ᱵᱟᱞᱮ ᱪᱚᱸᱫᱟᱭᱮᱫ ᱛᱮ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱜᱮᱱ, ᱟᱨ ᱥᱟᱜᱮᱱ ᱥᱮᱛᱟᱞ ᱵᱞᱚᱜᱥ ᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱠᱟᱱᱟ 21 ᱛᱟᱹᱨᱤᱠᱷ, ᱟᱨ ᱱᱤᱛᱚᱜ ᱴᱟᱭᱤᱢ ᱦᱩᱭᱩᱜ ᱠᱟᱱᱟ ᱛᱤᱠᱤᱱ ᱨᱮᱱᱟᱜ 3 ᱵᱟᱡᱮ᱾ ᱟᱨ ᱛᱮᱦᱮᱧᱟᱜ ᱵᱞᱚᱜᱥ ᱫᱚ ᱦᱟᱸᱜ ᱱᱤᱛᱚᱜ ᱠᱷᱚᱱ ᱜᱮ ᱥᱴᱟᱨᱴᱚᱜ ᱠᱟᱱᱟ᱾ ᱟᱨ ᱛᱮᱦᱮᱧ ᱫᱚ ᱱᱚᱜᱼᱚᱭ ᱨᱟᱪᱟ ᱥᱮᱫ ᱨᱮᱜᱮ ᱢᱮᱱᱟᱜ ᱞᱮᱭᱟ᱾ ᱱᱤᱛᱚᱜ ᱫᱚ ᱱᱚᱜᱼᱚᱭ ᱡᱚᱛᱚ ᱦᱚᱲ ᱞᱮ ᱫᱩᱲᱩᱵ ᱟᱠᱟᱱᱟ᱾ ᱤᱧ ᱵᱟᱵᱟ ᱢᱮᱱᱟᱭᱟ, ᱵᱤᱴᱤ ᱢᱮᱱᱟᱭᱟ, ᱵᱤᱴᱤ ᱫᱚ ᱦᱚᱵᱚᱨ ᱠᱟᱱᱟ ᱤᱧ ᱵᱟᱵᱟ ᱴᱷᱮᱱ᱾ ᱟᱨ ᱤᱧ ᱟᱭᱳ ᱫᱚ ᱦᱟᱱᱛᱮ ᱨᱮ ᱫᱩᱲᱩᱵ ᱟᱠᱟᱱᱟᱭ᱾ ᱛᱚ ᱛᱮᱦᱮᱧ ᱢᱟ ᱱᱚᱜᱼᱚ ᱱᱚᱝᱠᱟ ᱨᱤᱢᱤᱞ ᱨᱤᱢᱤᱞᱮᱜᱼᱟ ᱥᱮ, ᱱᱚᱜᱼᱚᱭ ᱤᱧ ᱫᱮᱠᱷᱟᱣ ᱟᱯᱮ ᱠᱟᱱᱟ, ᱯᱩᱨᱟᱹ ᱨᱤᱢᱤᱞ ᱟᱠᱟᱫᱼᱟᱭ ᱛᱮᱦᱮᱧ ᱫᱚ᱾ ᱟᱨ ᱱᱤᱛᱚᱜ ᱫᱚ ᱦᱟᱸᱜ ᱱᱚᱜᱼᱚᱭ ᱨᱟᱪᱟ ᱥᱮᱫ ᱨᱮᱜᱮ ᱞᱮ ᱫᱩᱲᱩᱵ ᱵᱟᱲᱟ ᱟᱠᱟᱱᱟ᱾ ᱟᱨ ᱱᱚᱛᱮ ᱨᱮ ᱵᱟᱹᱦᱩ ᱫᱚ ᱱᱚᱜᱼᱚᱭ ᱯᱩᱨᱟᱹ ᱥᱟᱯᱲᱟᱜ ᱠᱟᱱᱟᱭ᱾ ᱫᱟᱬᱟᱱᱤᱧ ᱪᱟᱞᱟᱜ ᱞᱟᱹᱜᱤᱫ᱾ ᱫᱟᱬᱟᱱᱮ ᱪᱟᱞᱟᱜ ᱞᱟᱹᱜᱤᱫ ᱚᱠᱟ ᱛᱮᱪᱚᱝ᱾ ᱟᱨ ᱢᱤᱫᱴᱤᱡ ᱵᱟᱹᱦᱩ ᱫᱚ ᱦᱟᱱᱛᱮ ᱨᱮ ᱢᱮᱱᱟᱭᱟ, ᱦᱟᱹᱱᱤ᱾ ᱱᱩᱭ ᱪᱮᱫ ᱮ ᱪᱤᱠᱟᱹᱭᱮᱫᱼᱟ? ᱪᱮᱫ ᱮᱢ ᱪᱤᱠᱟᱹᱭᱮᱫᱼᱟ ᱟᱢ? ᱟᱨ ᱛᱮᱦᱮᱧ ᱫᱚ ᱦᱟᱸᱜ ᱠᱮᱥᱟᱨᱤ ᱞᱮ ᱟᱛᱟ ᱟᱠᱟᱫᱼᱟ᱾ ᱛᱚ ᱱᱚᱝᱠᱟ ᱨᱤᱢᱤᱞ ᱨᱤᱢᱤᱞᱮᱜᱼᱟ ᱥᱮ, ᱱᱚᱝᱠᱟ ᱨᱤᱢᱤᱞ ᱨᱤᱢᱤᱞ ᱨᱮᱫᱚ ᱠᱮᱥᱟᱨᱤ ᱟᱛᱟ ᱠᱚ ᱡᱟᱦᱟᱱᱟᱜ ᱜᱮ ᱡᱚᱢ ᱥᱟᱱᱟᱣᱟ᱾ ᱛᱚ ᱚᱱᱟ ᱠᱷᱟᱹᱛᱤᱨ ᱦᱟᱸᱜ ᱤᱧ ᱟᱭᱳ ᱟᱛᱟ ᱟᱠᱟᱫ, ᱤᱧ ᱟᱭᱳ ᱠᱮᱥᱟᱨᱤ ᱟᱛᱟ ᱠᱮᱫ ᱛᱟᱞᱮ ᱛᱮ ᱠᱮᱥᱟᱨᱤ ᱟᱛᱟ ᱜᱮ ᱱᱤᱛᱚᱜ ᱦᱟᱸᱜ ᱡᱚᱢ ᱞᱮ ᱪᱷᱩᱴᱟᱹᱣ ᱟᱠᱟᱱ ᱛᱟᱦᱮᱱᱟ᱾ ᱟᱫᱚ ᱡᱚᱢ ᱦᱩᱭ ᱜᱚᱫ ᱟᱠᱟᱫ ᱞᱮ ᱠᱮᱥᱟᱨᱤ ᱟᱛᱟ ᱡᱚᱛᱚ ᱦᱚᱲ ᱜᱮ ᱦᱟᱸᱜ᱾ ᱦᱚᱞᱟ ᱞᱮ ᱵᱟᱦᱟᱭᱮᱱᱟ ᱟᱞᱮ ᱫᱚ᱾ ᱟᱞᱮ ᱫᱚ ᱮᱱᱮᱡ ᱫᱚ ᱵᱟᱞᱮ ᱮᱱᱮᱡᱟ, ᱠᱷᱟᱹᱞᱤ ᱵᱚᱸᱜᱟ ᱥᱩᱢᱩᱝ ᱜᱮᱞᱮ ᱵᱚᱸᱜᱟᱭᱟ᱾ ᱵᱟᱹᱧ ᱡᱚᱜ ᱠᱟᱜ ᱢᱮ ᱥᱩᱱᱩᱢ᱾ ᱮᱱᱮᱡ ᱫᱚ 3 ᱥᱟᱞ ᱨᱮᱞᱮ ᱮᱱᱮᱡᱟ᱾ ᱪᱮᱫᱟᱜ ᱪᱮ ᱤᱧ ᱦᱚᱸ ᱵᱟᱹᱧ ᱵᱟᱲᱟᱭᱟ, ᱤᱧ ᱵᱟᱵᱟ ᱜᱮ ᱵᱟᱲᱟᱭᱟ ᱚᱱᱟ ᱫᱚ᱾ ᱪᱮᱫ ᱠᱷᱟᱹᱛᱤᱨ ᱵᱟ? ᱦᱳᱭ, ᱟᱹᱛᱩ ᱠᱚ ᱜᱨᱟᱢ ᱠᱚ ᱠᱚᱢ ᱜᱮᱭᱟ ᱛᱚ, ᱟᱫᱚ ᱪᱟᱸᱫᱟ ᱠᱚ ᱵᱮᱥᱤ ᱯᱟᱲᱟᱜᱼᱟ ᱛᱚ, ᱚᱱᱟᱛᱮ ᱱᱟᱜ ᱠᱷᱟᱹᱞᱤ ᱱᱚᱝᱠᱟ ᱜᱮ᱾ 3 ᱥᱟᱞ ᱯᱚᱨᱮ ᱵᱚᱸᱜᱟ ᱵᱩᱨᱩ ᱠᱩᱞᱤ ᱵᱟᱲᱟ ᱠᱟᱛᱮ ᱱᱟᱜ 3 ᱥᱟᱞ ᱯᱚᱨᱮ ᱵᱚᱸᱜᱟ ᱵᱩᱨᱩ ᱠᱚ ᱨᱮᱵᱮᱱ ᱟᱠᱟᱱᱟ ᱠᱚ, ᱚᱱᱟᱛᱮ ᱱᱟᱜ ᱟᱞᱮ 3 ᱥᱟᱞ ᱯᱚᱨ ᱜᱮᱞᱮ ᱮᱱᱮᱡᱟ ᱞᱮ, ᱨᱟᱹᱥᱠᱟᱹ ᱟᱞᱮ, ᱦᱳᱭ᱾ ᱦᱳᱭ᱾ ᱢᱟᱱᱮ ᱤᱧ ᱵᱟᱵᱟᱭ ᱞᱟᱹᱭᱮᱫ ᱯᱮ, ᱚᱱᱟ ᱠᱷᱟᱹᱛᱤᱨ ᱜᱮ ᱦᱟᱸᱜ 3 ᱥᱟᱞ ᱯᱚᱨᱮ ᱜᱮᱞᱮ ᱮᱱᱮᱡᱟ ᱟᱞᱮ ᱫᱚ᱾ ᱟᱹᱛᱩ ᱠᱚ ᱦᱩᱰᱤᱧ ᱜᱮᱭᱟ ᱥᱮ, ᱛᱚ ᱡᱚᱛᱚ ᱦᱚᱲ ᱢᱟ ᱚᱱᱠᱟ ᱵᱟᱠᱚ ᱡᱚᱜᱟᱲ ᱫᱟᱲᱮᱭᱟᱜᱼᱟ ᱥᱮ, ᱛᱚ ᱥᱟᱞ ᱠᱮ ᱥᱟᱞ ᱢᱟ ᱚᱱᱠᱟ ᱯᱩᱭᱥᱟᱹ ᱰᱷᱮᱨ ᱰᱷᱮᱨ ᱪᱟᱸᱫᱟ ᱦᱩᱭᱩᱜᱼᱟ ᱥᱮ᱾ ᱟᱨ 3 ᱥᱟᱞ ᱨᱮᱠᱷᱟᱱ ᱫᱚ ᱡᱚᱛᱚ ᱦᱚᱲ ᱡᱚᱜᱟᱲ ᱠᱟᱛᱮ ᱠᱚ ᱮᱢ ᱫᱟᱲᱮᱭᱟᱜ ᱜᱮᱭᱟ, ᱛᱚ ᱚᱱᱟ ᱠᱷᱟᱹᱛᱤᱨ ᱜᱮ ᱦᱟᱸᱜ ᱟᱞᱮ ᱫᱚᱞᱮ ᱚᱱᱠᱟᱭᱟ᱾ ᱟᱨ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱦᱟᱸᱜ, ᱟᱨ ᱛᱮᱦᱮᱧ ᱦᱟᱸᱜ ᱪᱮᱫ ᱠᱚᱞᱮ ᱪᱤᱠᱟᱹᱭᱮᱫᱼᱟ ᱟᱫᱚ ᱫᱮᱠᱷᱟᱣ ᱟᱯᱮᱭᱟᱹᱧ ᱦᱟᱸᱜ᱾ ᱟᱨ ᱛᱮᱦᱮᱧ ᱫᱚ ᱦᱟᱸᱜ ᱞᱮ ᱢᱚᱱᱮ ᱟᱠᱟᱫᱼᱟ, ᱫᱚ ᱵᱟᱝ, ᱚᱱᱟ ᱫᱚ ᱯᱚᱨᱮ ᱛᱤᱧ ᱞᱟᱹᱭ ᱟᱯᱮᱭᱟ ᱪᱮᱫ ᱞᱮ ᱪᱤᱠᱟᱹᱭᱟ ᱦᱟᱸᱜ᱾ ᱛᱚ ᱴᱷᱤᱠ ᱜᱮᱭᱟ ᱛᱚᱵᱮ ᱦᱟᱸᱜ, ᱱᱤᱛᱚᱜ ᱫᱚ ᱦᱟᱸᱜ ᱱᱤᱝᱠᱟᱹ ᱜᱮ, ᱟᱨ ᱤᱧ ᱫᱮᱠᱷᱟᱣ ᱟᱯᱮᱭᱟ ᱯᱚᱨᱮᱛᱮ ᱪᱮᱫ ᱞᱮ ᱪᱤᱠᱟᱹᱭᱟ ᱦᱟᱸᱜ᱾ ᱟᱨ ᱵᱤᱴᱤ ᱫᱚ ᱱᱚᱜᱼᱚᱭ ᱱᱟᱹᱠᱤᱡ ᱯᱷᱟᱨᱪᱟᱭ ᱠᱟᱱᱟᱭ ᱵᱟᱹᱦᱩ᱾ ᱟᱨ ᱱᱩᱭ ᱫᱚ ᱪᱮᱫ ᱮᱢ ᱪᱤᱠᱟᱹᱭᱟ ᱵᱤᱴᱤ ᱟᱢ? ᱪᱤᱞᱤ ᱠᱚᱢ ᱧᱟᱢ ᱟᱠᱟᱫ ᱠᱚᱣᱟ? ᱱᱩᱠᱩ ᱛᱟᱭᱱᱚᱢ ᱨᱮ ᱦᱟᱹᱛᱤ ᱥᱟᱫᱚᱢ ᱢᱮᱱᱟᱜ ᱠᱚᱣᱟ, ᱵᱤᱴᱤ ᱨᱮᱱ ᱫᱚ ᱯᱩᱨᱟᱹ ᱠᱷᱮᱞᱟ ᱥᱟᱨᱟ ᱜᱷᱟᱹᱲᱤᱡ ᱱᱩᱠᱩ ᱛᱮ᱾ ᱱᱩᱠᱩ ᱛᱟᱭ ᱦᱟᱹᱛᱤ ᱥᱟᱫᱚᱢ ᱯᱩᱨᱟᱹ᱾ ᱚᱠᱚᱭ ᱠᱤᱨᱤᱧ ᱟᱠᱟᱫ ᱢᱮ? ᱟᱨ ᱱᱩᱭ ᱱᱚᱛᱮ ᱨᱮ ᱡᱤᱴᱷᱤ ᱢᱟ ᱢᱮᱱᱟᱭᱟ, ᱱᱩᱭ ᱫᱚ ᱢᱟᱨᱟᱝ ᱡᱤᱴᱷᱤ ᱢᱟ ᱠᱟᱱᱟᱭ, ᱵᱟᱯᱮ ᱧᱮᱞ ᱟᱠᱟᱫᱮᱭᱟ᱾ ᱫᱟᱠᱟᱢ ᱡᱚᱢ ᱠᱮᱫᱟ ᱡᱤᱴᱷᱤ ᱢᱟ ᱟᱢ? ᱛᱮᱜᱮᱧ ᱡᱚᱢ ᱠᱮᱜᱼᱟ᱾ ᱦᱮᱸ? ᱨᱩᱸᱰᱟᱹ ᱡᱤᱞ ᱥᱟᱞᱟᱜ᱾ ᱨᱩᱸᱰᱟᱹ ᱡᱤᱞ? ᱦᱳᱭ᱾ ᱚᱠᱟᱨᱮᱢ ᱧᱟᱢ ᱠᱮᱜᱼᱟ ᱨᱩᱸᱰᱟᱹ ᱡᱤᱞ? ᱨᱩᱸᱰᱟᱹ ᱡᱤᱞ ᱫᱚ ᱜᱚᱡ ᱵᱟᱲᱟ ᱛᱟᱦᱮᱱ ᱜᱮ᱾ ᱚᱠᱟᱨᱮ ᱵᱤᱱ ᱧᱟᱢ ᱠᱮᱫᱮᱭᱟ? ᱥᱮᱛᱟᱜ ᱦᱟᱸᱜ ᱨᱩᱸᱰᱟᱹ ᱢᱤᱫᱴᱤᱡ ᱯᱟᱹᱥᱤ ᱞᱮᱱᱟᱭ, ᱧᱤᱫᱟᱹ ᱨᱮᱠᱚ ᱚᱰᱟᱣ ᱦᱚᱴᱚ ᱞᱮᱫᱼᱟ ᱨᱩᱸᱰᱟᱹ ᱯᱟᱹᱥᱤ᱾ ᱟᱫᱚ ᱥᱮᱛᱟᱜ ᱮ ᱟᱹᱜᱩ ᱠᱮᱫᱮᱭᱟ ᱠᱚ, ᱚᱱᱟ ᱡᱤᱣᱮᱫ ᱜᱮ ᱛᱟᱦᱮᱸ ᱞᱮᱱᱟ, ᱢᱤᱫᱴᱮᱱ ᱟᱹᱰᱤ ᱢᱟᱨᱟᱝ ᱠᱷᱟᱧᱪᱟ ᱞᱮᱠᱟ ᱨᱩᱸᱰᱟᱹ ᱯᱟᱹᱥᱤ ᱢᱮᱱᱟᱜᱼᱟ, ᱟᱫᱚ ᱚᱱᱟᱨᱮ ᱯᱟᱹᱥᱤ ᱞᱮᱱᱟᱭ᱾ ᱟᱫᱚ ᱚᱱᱟᱜᱮ ᱡᱮᱴᱷᱤᱢᱟ ᱫᱚ ᱨᱩᱸᱰᱟᱹ ᱡᱤᱞ ᱥᱟᱞᱟᱜ ᱫᱟᱠᱟᱭ ᱡᱚᱢ ᱟᱠᱟᱫ ᱞᱮ᱾ ᱤᱧ ᱵᱟᱵᱟ ᱦᱚᱸᱭ ᱡᱚᱢ ᱟᱠᱟᱫ ᱨᱩᱸᱰᱟᱹ ᱡᱤᱞ ᱛᱮᱦᱮᱧ ᱯᱩᱨᱟᱹ᱾ ᱥᱮᱸᱫᱽᱨᱟ ᱡᱤᱞ, ᱥᱮᱸᱫᱽᱨᱟ ᱡᱤᱞ᱾ ᱦᱳᱭ᱾ ᱟᱨ ᱛᱮᱦᱮᱧ ᱢᱟᱠᱚ ᱥᱮᱸᱫᱽᱨᱟᱭᱟ ᱥᱮ ᱵᱟᱦᱟ ᱫᱚᱥᱟᱨ ᱢᱟᱠᱚ ᱥᱮᱸᱫᱽᱨᱟᱭᱟ᱾ ᱟᱫᱚ ᱥᱮᱸᱫᱽᱨᱟ ᱫᱚ ᱵᱟᱠᱚ ᱪᱟᱞᱟᱣ ᱞᱮᱱᱟ? ᱪᱟᱞᱟᱣ ᱞᱮᱱᱟ? ᱦᱳᱭ᱾ ᱟᱢ ᱛᱮ ᱡᱟᱸᱜᱟ ᱪᱟᱞᱟᱣ ᱟᱠᱟᱱᱟ? ᱪᱟᱞᱟᱣ ᱟᱠᱟᱱᱟ ᱠᱚ, ᱟᱫᱚ ᱤᱧ ᱫᱚ ᱵᱟᱹᱧ ᱵᱟᱲᱟᱭᱟ, ᱤᱧ ᱢᱟ ᱵᱟᱹᱧ ᱪᱟᱞᱟᱣ ᱟᱠᱟᱱᱟ᱾ ᱵᱤᱴᱤ, ᱦᱮᱭ, ᱵᱤᱴᱤ, ᱱᱩᱠᱩ ᱠᱚ ᱟᱞᱚ ᱦᱤᱡᱩᱜ ᱟᱢ ᱛᱚ? ᱱᱩᱠᱩ ᱜᱚᱡ ᱠᱚ ᱱᱚᱛᱮ ᱦᱤᱡᱩᱜ ᱟᱢ ᱛᱚ? ᱱᱚᱛᱮ ᱦᱤᱡᱩᱜ ᱟᱢ ᱛᱚ? ᱫᱮᱞᱟ, ᱚᱱᱮ ᱟᱭᱳ ᱪᱤᱞᱤ ᱟᱬᱜᱚᱭᱮᱫ ᱠᱚ, ᱫᱮᱞᱟ᱾ ᱯᱟᱣᱨᱟ ᱟᱬᱜᱚ ᱠᱚ ᱞᱟᱹᱜᱤᱫ ᱱᱤᱭᱟᱹ ᱫᱚ᱾ ᱚᱠᱟᱨᱮ ᱯᱟᱣᱨᱟ ᱢᱮᱱᱟᱜ ᱠᱟᱱᱟ? ᱱᱚᱰᱮ? ᱦᱮᱸ? ᱩᱱᱤ ᱮᱸᱜᱟᱭ ᱠᱚᱭᱚᱜ ᱟᱠᱟᱫ ᱫᱚ᱾ ᱦᱮᱸ, ᱦᱮᱸ᱾ ᱯᱟᱣᱨᱟ᱾ ᱱᱚᱜᱼᱚ ᱱᱚᱰᱮ ᱴᱚᱝ ᱨᱮ ᱵᱟᱨᱭᱟ ᱯᱟᱣᱨᱟ ᱢᱮᱱᱟᱜ ᱠᱤᱱᱟ᱾ ᱩᱱᱠᱤᱱ ᱜᱮ ᱟᱬᱜᱚ ᱠᱤᱱ ᱞᱟᱹᱜᱤᱫ ᱤᱧ ᱟᱭᱳ ᱫᱚ᱾ ᱢᱟᱱᱟ ᱠᱚ ᱠᱚᱪᱮ ᱧᱟᱢ ᱠᱚ᱾ ᱢᱮᱱᱟᱜ ᱠᱤᱱᱟ? ᱚ, ᱩᱱᱠᱤᱱ᱾ ᱚ, ᱱᱩᱭ ᱯᱟᱣᱨᱟ, ᱩᱱᱤ ᱠᱚᱭᱚᱜ ᱠᱟᱫ ᱫᱚ, ᱮᱸᱜᱟᱭ ᱠᱚᱭᱚᱜ ᱠᱟᱫ ᱫᱚ᱾ ᱯᱮ ᱞᱟᱜᱟ ᱞᱮᱢ ᱩᱱᱤ, ᱵᱟᱠᱷᱟᱱ ᱦᱟᱸᱜ ᱫᱚᱢᱮ ᱫᱟᱭᱟᱜᱼᱟᱭ᱾ ᱦᱮᱸ᱾ ᱩᱱᱤ ᱯᱟᱣᱨᱟ᱾ ᱚᱠᱟᱭᱮᱱᱟ ᱮᱸᱜᱟ? ᱦᱟᱯᱮ ᱩᱱᱤ ᱪᱟᱞᱟᱣ ᱞᱮᱱ ᱜᱮ, ᱯᱚᱨᱮᱛᱮ ᱟᱬᱜᱚ ᱠᱤᱱ ᱢᱮ ᱦᱟᱸᱜ᱾ ᱱᱩᱭ ᱱᱚᱛᱮ ᱠᱷᱚᱱᱮ ᱠᱚᱭᱚᱜ ᱟᱠᱟᱫᱼᱟᱭ, ᱫᱟᱭᱟ ᱜᱮ᱾ ᱯᱚᱨᱮᱛᱮ ᱦᱚᱯᱚᱱ ᱵᱟᱠᱷᱟᱱᱮ ᱯᱟᱸᱡᱟ ᱠᱤᱱᱟ ᱦᱟᱸᱜ, ᱞᱟᱹᱭᱟ ᱚᱠᱟᱭᱮᱱ ᱛᱤᱧᱟᱹ ᱠᱤᱱ᱾ ᱤᱧ ᱟᱭᱳ ᱵᱟᱨᱭᱟ ᱯᱟᱣᱨᱟᱭ ᱟᱬᱜᱚ ᱠᱤᱱᱟ ᱢᱮᱱᱛᱮ, ᱟᱫᱚ ᱚᱱᱛᱮ ᱨᱮᱜᱮ ᱟᱡᱤᱡ ᱤᱭᱟᱹ ᱛᱟᱭ, ᱮᱸᱜᱟ ᱛᱟᱭ ᱢᱮᱱᱟᱭᱟ, ᱟᱫᱚ ᱚᱱᱟ ᱠᱷᱟᱹᱛᱤᱨ ᱵᱟᱭ ᱟᱬᱜᱚ ᱞᱮᱫ ᱠᱤᱱᱟ, ᱵᱟᱠᱷᱟᱱ ᱦᱟᱸᱜ ᱞᱟᱹᱭᱟ, ᱢᱟᱱᱮ ᱧᱮᱞᱮᱭᱟ ᱛᱚ ᱦᱟᱸᱜ, ᱵᱟᱠᱷᱟᱱ ᱦᱟᱸᱜ ᱫᱟᱭᱟ ᱜᱮ ᱵᱩᱡᱷᱟᱹᱣᱟᱭ, ᱚᱱᱟ ᱠᱷᱟᱹᱛᱤᱨ ᱜᱮ ᱵᱟᱭ ᱟᱬᱜᱚ ᱞᱮᱫ ᱠᱤᱱᱟ᱾ ᱟᱫᱚ ᱛᱮᱦᱮᱧ ᱫᱚ ᱯᱟᱣᱨᱟ ᱡᱤᱞ ᱡᱚᱢ ᱥᱟᱱᱟᱭᱮ ᱠᱟᱱᱟ, ᱡᱮ ᱞᱟᱹᱭᱟ ᱯᱟᱣᱨᱟ ᱵᱚᱱ ᱥᱚᱲᱮ ᱠᱤᱱᱟ ᱵᱟᱨᱭᱟ, ᱛᱚ ᱚᱱᱟ ᱠᱷᱟᱹᱛᱤᱨ ᱦᱟᱸᱜ ᱯᱟᱣᱨᱟᱭ ᱟᱬᱜᱚ ᱠᱤᱱᱟ ᱢᱮᱱᱛᱮ, ᱟᱫᱚ ᱦᱟᱯᱮ ᱯᱚᱨᱮᱛᱮ ᱟᱬᱜᱚ ᱠᱤᱱᱟᱭ᱾ ᱪᱮ ᱪᱚ, ᱫᱟᱠᱟ ᱵᱚᱱ ᱡᱚᱢᱟ, ᱫᱟᱠᱟ ᱨᱮᱸᱜᱮᱡ ᱠᱟᱱᱟ᱾ ᱫᱟᱠᱟ ᱟᱹᱣᱨᱤ ᱞᱮ ᱡᱚᱢᱟ ᱛᱮᱦᱮᱧ ᱫᱚ, ᱫᱟᱠᱟ ᱡᱚᱢ ᱦᱩᱭᱩᱜᱼᱟ ᱱᱤᱛᱚᱜ, ᱛᱤᱠᱤᱱ ᱫᱟᱠᱟ᱾ ᱥᱮᱛᱟᱜ ᱢᱟ ᱮᱱᱟᱝ ᱨᱮ ᱡᱚᱢ ᱦᱩᱭᱩᱜ ᱠᱟᱱᱟ, ᱛᱤᱠᱤᱱ ᱫᱟᱠᱟ ᱱᱤᱛᱚᱜ ᱡᱚᱢ ᱦᱩᱭᱩᱜᱼᱟ᱾ ᱦᱮᱸ? ᱦᱮᱸ ᱵᱟ? ᱱᱤ ᱵᱟᱨᱭᱟ ᱞᱮ ᱟᱬᱜᱚ ᱟᱨ ᱢᱤᱫᱴᱮᱱ ᱜᱮ ᱫᱚ? ᱩᱱᱤ ᱵᱟᱨᱭᱟ᱾ ᱱᱚᱣᱟ ᱢᱟ ᱱᱩᱠᱩ ᱜᱚᱡ ᱢᱟ ᱵᱟᱝ ᱫᱚᱨᱠᱟᱨ ᱠᱟᱱᱟ ᱦᱩᱱᱟᱹᱝ, ᱟᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱞᱟᱹᱭ ᱦᱚᱪᱚ ᱟᱠᱟᱫ ᱠᱚ, ᱱᱩᱠᱩ ᱥᱤᱢ, ᱥᱩᱠᱨᱤ, ᱤᱭᱟᱹ, ᱢᱟ ᱵᱩᱡᱷᱟᱹᱜ ᱠᱟᱱᱟ᱾ ᱦᱳᱭ᱾ ᱪᱮᱫ? ᱦᱳᱭ, ᱱᱩᱠᱩ ᱜᱚᱡ ᱢᱟ ᱢᱟᱱᱟ ᱢᱮᱱᱟᱜᱼᱟ᱾ ᱞᱟᱹᱭ ᱟᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱞᱟᱹᱭ ᱠᱟᱜ ᱠᱚ, ᱡᱟᱦᱟᱸᱭ ᱵᱚᱱ ᱡᱚᱢ ᱠᱚᱣᱟ, ᱢᱤᱦᱩ ᱢᱮᱨᱚᱢ ᱠᱚ, ᱥᱤᱢ ᱥᱩᱠᱨᱤ ᱠᱚ, ᱱᱩᱠᱩ ᱫᱚ ᱟᱲᱟᱜ ᱥᱟᱠᱟᱢ ᱞᱮᱠᱟᱱ ᱵᱚᱨᱟᱵᱚᱨ ᱠᱚ᱾ ᱚᱱᱟ ᱫᱚ ᱯᱟᱯ ᱵᱟᱝ ᱦᱩᱭᱩᱜᱼᱟ ᱥᱮ? ᱯᱟᱯ ᱵᱟᱝ ᱦᱩᱭᱩᱜᱼᱟ᱾ ᱟᱨ ᱡᱟᱦᱟᱸᱭ ᱜᱚᱡ ᱠᱟᱛᱮ ᱵᱟᱢ ᱡᱚᱢ ᱠᱚᱣᱟ, ᱩᱱᱤᱭᱟᱜ ᱨᱮᱜᱮ ᱯᱟᱯ ᱦᱩᱭᱩᱜᱼᱟ᱾ ᱢᱟ, ᱢᱟ᱾ ᱟᱫᱚ ᱦᱳᱭ, ᱫᱟᱭᱟ ᱜᱮ ᱤᱧ ᱦᱚᱧ ᱵᱩᱡᱷᱟᱹᱣᱮᱫᱼᱟ᱾ ᱟᱫᱚ ᱞᱟᱡ ᱢᱟ ᱵᱟᱭ ᱵᱟᱛᱟᱣᱮᱫᱼᱟ, ᱡᱚᱢ ᱥᱟᱱᱟ ᱠᱟᱱᱟ᱾ ᱪᱚᱞᱚ ᱦᱟᱯᱮ, ᱟᱞᱮ ᱫᱚ ᱫᱟᱠᱟ ᱞᱮ ᱡᱚᱢ ᱞᱮᱜᱮ᱾ ᱪᱚ᱾ ᱫᱟᱠᱟ ᱞᱮ ᱡᱚᱢ᱾ ᱟᱨ ᱫᱟᱠᱟ ᱟᱹᱜᱩ ᱠᱮᱫ ᱟᱢ? ᱪᱮᱫ ᱩᱛᱩ ᱛᱮᱦᱮᱧ ᱫᱚ? ᱠᱩᱸᱫᱽᱨᱤ ᱵᱷᱟᱡᱟ ᱟᱨ ᱫᱟᱜ ᱢᱟᱹᱰᱤ, ᱯᱩᱨᱟᱹ ᱥᱤᱵᱤᱞ ᱜᱮ᱾ ᱡᱚᱢ ᱦᱩᱭ ᱞᱮᱱ ᱜᱮ᱾ ᱟᱨᱚ ᱦᱤᱡᱩᱜ ᱢᱮ᱾ ᱳᱭ ᱮᱱᱟᱝ ᱟᱜ ᱛᱟᱦᱮᱸ ᱞᱮᱱ ᱫᱚ᱾ ᱚᱱᱮ ᱮᱱᱟᱝ ᱟᱨᱚ ᱦᱤᱡᱩᱜ ᱢᱮ᱾ ᱠᱩᱸᱫᱽᱨᱤ ᱵᱷᱟᱡᱟ ᱟᱨ ᱫᱟᱜ ᱢᱟᱹᱰᱤ᱾ ᱟᱨ ᱵᱤᱴᱤ ᱱᱟᱜᱼᱟᱭ ᱡᱚᱢ ᱦᱩᱭ ᱞᱮᱱ ᱜᱮ ᱟᱫᱚ᱾ ᱪᱮᱫ? ᱫᱟᱠᱟ ᱠᱚᱫᱚ ᱵᱟᱞᱮ ᱮᱢᱟᱢ ᱠᱟᱱ ᱛᱟᱦᱮᱸᱜᱼᱟ᱾ ᱟᱢ ᱮᱢ ᱠᱟᱣᱫᱤᱧᱟ? ᱟᱞᱮ ᱩᱛᱩ ᱞᱮ ᱪᱚᱸᱫᱟᱭᱮᱫ ᱫᱚ, ᱫᱟᱠᱟ ᱠᱚᱞᱮ ᱪᱚᱸᱫᱟᱭᱮᱫ ᱫᱚ᱾ ᱟᱪᱪᱷᱟ, ᱩᱛᱩ ᱠᱚᱫᱚ ᱵᱤᱴᱤ ᱧᱮᱞᱮ ᱠᱟᱱᱟ ᱥᱮ ᱪᱮᱫ ᱞᱮᱠᱟ ᱵᱟᱵᱟᱭ ᱮᱜᱮᱨᱮ ᱠᱟᱱᱟᱭ? ᱦᱮᱸ? ᱛᱚᱵᱮ? ᱦᱮᱸ? ᱟᱢ ᱜᱮᱢ ᱪᱚᱸᱫᱟᱭᱟ, ᱟᱞᱮ ᱫᱚ ᱵᱟᱞᱮ ᱪᱚᱸᱫᱟᱭᱮᱫ ᱛᱮ᱾ ᱦᱳᱭ ᱛᱚ, ᱟᱯᱮ ᱯᱮ ᱪᱚᱸᱫᱟᱭᱟ, ᱤᱧ ᱫᱚ ᱠᱚᱲᱟ ᱠᱟᱱ ᱫᱩᱧ, ᱟᱯᱮ ᱫᱚ᱾ ᱦᱮᱸ? ᱠᱚᱲᱟ ᱩᱛᱩ ᱠᱚ ᱪᱚᱸᱫᱟᱭᱟ? ᱵᱟᱝ? ᱠᱚᱲᱟ ᱵᱟᱝ ᱠᱟᱱ ᱛᱟᱭ ᱫᱚ᱾ ᱩᱱᱤ ᱫᱚ ᱵᱟᱵᱟ ᱠᱟᱱ ᱛᱟᱢ᱾ ᱵᱟᱵᱟ ᱠᱟᱱᱟᱭ᱾ ᱵᱟᱵᱟ ᱦᱚᱲ ᱩᱛᱩ ᱠᱚ ᱪᱚᱸᱫᱟᱭᱟ? ᱱᱮᱛᱟᱨ ᱠᱷᱚᱱ ᱚᱱᱠᱟᱢ ᱮᱜᱮᱨ᱾ ᱵᱤᱴᱤ, ᱱᱮᱛᱟᱨ ᱠᱷᱚᱱ ᱩᱱᱟᱹᱜ ᱮᱜᱮᱨᱮᱢ ᱪᱮᱫ ᱟᱠᱟᱫᱼᱟ? ᱚᱠᱚᱭ ᱪᱮᱫ ᱟᱠᱟᱫ ᱢᱮ? ᱮᱜᱮᱨ᱾ ᱟᱞᱮ ᱡᱟᱶᱟᱭ ᱞᱮᱱ ᱠᱷᱟᱱ ᱫᱚ ᱡᱟᱶᱟᱭ ᱩᱛᱩᱢ ᱪᱚᱸᱫᱟ ᱦᱚᱪᱚᱭᱟ, ᱫᱟᱠᱟᱢ ᱪᱚᱸᱫᱟ ᱦᱚᱪᱚᱭᱟ ᱵᱟᱝ? ᱦᱮᱸ? ᱡᱟᱶᱟᱭ ᱩᱛᱩᱢ ᱪᱚᱸᱫᱟ ᱦᱚᱪᱚᱭᱟ, ᱫᱟᱠᱟᱢ ᱪᱚᱸᱫᱟ ᱦᱚᱪᱚᱭᱟ, ᱡᱟᱶᱟᱭ ᱞᱮᱱ ᱠᱷᱟᱱ ᱞᱮ? ᱴᱷᱤᱠ ᱜᱮᱭᱟ, ᱚᱰᱚᱠ ᱢᱮᱭᱟ ᱥᱮ ᱵᱩᱡᱷᱟᱹᱣ ᱜᱮᱭᱟ᱾ ᱩᱱᱤ ᱜᱚᱲᱚᱢ ᱠᱩᱲᱤ ᱪᱮᱫ ᱞᱮᱠᱟᱭ ᱯᱷᱩᱴᱟᱹᱱᱤᱭᱮᱜᱼᱟ, ᱦᱮᱸ? ᱯᱷᱩᱴᱟᱹᱱᱤ ᱵᱟᱭ ᱦᱩᱭᱩᱜᱼᱟ᱾ ᱵᱤᱴᱤ ᱪᱮᱫ ᱞᱮᱠᱟᱭ ᱯᱷᱩᱴᱟᱹᱱᱤᱭᱮᱜᱼᱟ, ᱧᱮᱞᱮ ᱠᱟᱱᱟ ᱯᱮᱥᱮ? ᱚᱠᱚᱭ ᱱᱮᱛᱟᱨ ᱠᱷᱚᱱ ᱜᱮ ᱯᱩᱨᱟᱹ ᱮᱜᱮᱨ ᱠᱚᱭ ᱪᱮᱫ ᱟᱠᱟᱫᱼᱟ᱾ ᱵᱤᱴᱤ, ᱚᱠᱚᱭ ᱞᱟᱹᱭ ᱟᱠᱟᱫ ᱢᱮ ᱩᱱᱟᱹᱜ ᱮᱜᱮᱨ? ᱦᱮᱭ! ᱮᱜᱮᱨ ᱚᱠᱚᱭ ᱞᱟᱹᱭ ᱟᱠᱟᱫ ᱩᱱᱟᱹᱜ ᱢᱮᱭᱟ? ᱮᱜᱮᱨ ᱚᱠᱚᱭ ᱞᱟᱹᱭ ᱟᱠᱟᱫ ᱢᱮ? ᱵᱟᱭ ᱞᱟᱹᱭᱟ ᱵᱤᱴᱤ, ᱪᱩᱯᱪᱟᱯ ᱢᱮᱱᱟᱭᱟ᱾ ᱚᱠᱚᱭ ᱪᱮᱫ ᱟᱭᱳ ᱫᱚ ᱟᱞᱚᱢ ᱞᱟᱹᱭᱟ, ᱵᱩᱲᱦᱤ ᱞᱟᱹᱭ ᱢᱮ, ᱵᱟᱠᱷᱟᱡ ᱤᱧ ᱠᱚ ᱫᱳᱥᱤᱧᱟ᱾ ᱴᱷᱤᱠ ᱜᱮᱭᱟ, ᱱᱤᱛᱚᱜ ᱫᱟᱠᱟ ᱡᱚᱢ ᱦᱩᱭ ᱞᱮᱱ ᱜᱮ ᱟᱫᱚ᱾ ᱟᱫᱚ ᱟᱢ ᱫᱚ ᱠᱷᱟᱹᱞᱤ ᱠᱷᱟᱹᱞᱤ ᱜᱤᱧ ᱮᱜᱮᱨᱮᱫ ᱢᱮ ᱛᱟᱦᱮᱸᱜᱼᱟ᱾ ᱪᱮᱫ ᱟᱫᱚ ᱠᱷᱟᱹᱞᱤ ᱠᱷᱟᱹᱞᱤ? ᱦᱮᱸ? ᱤᱧ ᱫᱚ ᱥᱟᱹᱨᱤ ᱜᱤᱧ ᱩᱭᱦᱟᱹᱨ ᱟᱠᱟᱫ ᱫᱚ᱾ ᱢᱮᱛᱟᱭ ᱢᱮ, ᱫᱚᱢᱮᱢ ᱫᱟᱬᱟᱱ ᱠᱟᱱ ᱫᱚ, ᱚᱱᱟᱛᱮ ᱵᱩᱲᱦᱤ ᱟᱭᱳ ᱨᱟᱹᱜᱤᱜ ᱠᱟᱱᱟ᱾ ᱫᱚᱢᱮᱢ ᱫᱟᱬᱟᱱ ᱠᱟᱱ ᱫᱚ, ᱚᱱᱟ ᱜᱮᱛᱚ ᱵᱩᱰᱷᱤ ᱟᱭᱳ᱾ ᱞᱟᱹᱜᱤᱫ ᱠᱟᱱᱟ᱾ ᱩᱱᱤ ᱚᱠᱚᱭ ᱠᱟᱱᱟᱭ? ᱩᱭ, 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 ᱩᱭ᱾ ᱦᱩ᱾ ᱦᱩ᱾ ᱯᱟᱣᱨᱟ ᱡᱤᱞ ᱱᱚᱜᱼᱚ ᱱᱚᱝᱠᱟ ᱧᱮᱞᱚᱜ ᱠᱟᱱᱟ, ᱟᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱫᱚ ᱞᱟᱡ ᱠᱟᱴᱟ ᱦᱟᱸᱜ, ᱱᱚᱣᱟ ᱫᱚ ᱵᱟᱵᱟᱭ ᱤᱭᱟᱹ ᱡᱚᱝ ᱞᱟᱹᱜᱤᱫ ᱱᱟ᱾ ᱞᱟᱫ᱾ ᱞᱟᱫ ᱡᱚᱝ ᱞᱟᱹᱜᱤᱫ ᱱᱟ᱾ ᱢᱟ ᱪᱷᱚᱝᱜᱚ ᱰᱚᱜᱚᱭ ᱵᱟᱭ ᱥᱟᱰᱮ ᱞᱮᱱ ᱛᱟᱢ ᱫᱚ? ᱪᱷᱚᱝᱜᱚ ᱰᱚᱜᱚ ᱥᱟᱰᱮᱭᱟ ᱥᱮ ᱵᱟᱭ ᱥᱟᱰᱮ ᱞᱮᱱ ᱫᱚ? ᱥᱮᱸᱜᱮᱞ ᱜᱮ ᱵᱟᱹᱵᱤᱱ ᱡᱩᱞᱟᱜ ᱠᱟᱱᱟ, ᱚᱠᱟᱨᱮ ᱚ ᱵᱟᱵᱟ, ᱥᱮᱸᱜᱮᱞ ᱜᱮ ᱵᱟᱭ ᱡᱩᱞᱩᱜ ᱠᱟᱱᱟ᱾ ᱚᱱᱟ ᱠᱷᱟᱹᱛᱤᱨ ᱵᱟᱭ ᱥᱟᱰᱮ ᱞᱮᱱᱟ ᱥᱮ? ᱞᱟᱹᱭ ᱟᱯᱮ ᱠᱟᱱ ᱛᱟᱦᱮᱱᱟ ᱥᱮ, ᱛᱮᱦᱮᱧ ᱫᱚ ᱯᱟᱣᱨᱟ ᱡᱤᱞ ᱞᱮ ᱥᱚᱲᱮᱭᱟ ᱦᱟᱸᱜ᱾ ᱛᱚ ᱯᱩᱨᱟᱹ ᱯᱟᱣᱨᱟ ᱡᱤᱞ ᱞᱮ ᱥᱚᱲᱮ ᱟᱠᱟᱜᱼᱟ᱾ ᱱᱩᱠᱩ ᱠᱚ ᱡᱚᱢ ᱠᱚ ᱪᱷᱩᱴᱟᱹᱣ ᱠᱟᱱᱟ, ᱵᱟᱵᱟ ᱛᱟᱹᱠᱤᱱ, ᱟᱭᱳ ᱛᱟᱹᱠᱤᱱ ᱟᱨ ᱵᱤᱴᱤ ᱫᱚ ᱛᱟᱞᱟ ᱨᱮ ᱫᱩᱲᱩᱵ ᱟᱠᱟᱱᱟ᱾ ᱪᱟᱢᱚᱪ ᱛᱮ ᱡᱚᱢᱮᱜᱼᱟ᱾ ᱟᱨ ᱤᱧ ᱫᱚ ᱟᱹᱣᱨᱤ ᱠᱚ ᱟᱹᱜᱩᱣᱟᱹᱧᱟ ᱦᱟᱯᱮ᱾ ᱤᱧ ᱫᱩᱲᱩᱵ ᱟᱠᱟᱱᱟ, ᱟᱹᱣᱨᱤ ᱠᱚ ᱟᱹᱜᱩᱣᱟᱹᱧᱟ᱾ ᱦᱟᱱᱛᱮ ᱨᱮ ᱵᱟᱹᱦᱩᱭ ᱞᱩᱭ ᱪᱷᱩᱴᱟᱹᱣ ᱟᱠᱟᱱᱟ, ᱞᱩᱭ ᱪᱷᱩᱴᱟᱹᱣ ᱟᱠᱟᱱᱟᱭ᱾ ᱫᱮ ᱞᱚᱜᱚᱱ ᱟᱹᱜᱩᱣᱟᱹᱧ ᱢᱮ ᱤᱧ᱾ ᱤᱧ ᱯᱷᱟᱥ ᱠᱚ ᱟᱹᱜᱩᱣᱟᱹᱧ ᱢᱮᱭᱟ᱾ ᱵᱤᱴᱤ ᱫᱚ ᱯᱷᱟᱥ ᱨᱮᱠᱚ ᱟᱹᱜᱩ ᱟᱠᱟᱫ ᱫᱮ, ᱡᱚᱢ ᱪᱷᱩᱴᱟᱹᱣ ᱮᱱᱟ ᱠᱚ ᱩᱱᱠᱩ ᱫᱚ᱾ ᱥᱤᱵᱤᱞ ᱠᱟᱱᱟ ᱥᱮ ᱵᱟᱝ ᱵᱟᱯᱮ ᱞᱟᱹᱭᱮᱫ ᱫᱚ? ᱥᱤᱵᱤᱞ ᱠᱟᱱᱟ᱾ ᱛᱤᱱᱟᱹᱜ ᱥᱤᱵᱤᱞ ᱠᱟᱱᱟ? ᱱᱚᱝᱠᱟ᱾ ᱱᱚᱝᱠᱟ? ᱴᱮᱥᱴᱤ᱾ ᱴᱮᱥᱴᱤ᱾ ᱱᱟ ᱤᱧᱟᱹᱜ ᱯᱟᱹᱨᱤ ᱦᱮᱡ ᱮᱱᱟ, ᱵᱤᱴᱤ ᱧᱮᱞ ᱢᱮ᱾ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱤᱧᱟᱹᱜ ᱯᱚᱨᱮ ᱵᱟᱵᱟ, ᱤᱱᱟᱹ ᱯᱚᱨᱮ ᱟᱭᱳ, ᱤᱱᱟᱹ ᱯᱚᱨᱮ ᱟᱢ, ᱤᱱᱟᱹ ᱯᱚᱨᱮ ᱢᱩ᱾ ᱱᱚᱜᱼᱚᱭ ᱱᱚᱣᱟ ᱫᱚ ᱵᱟᱹᱦᱩ ᱵᱟᱠᱷᱨᱟ᱾ ᱦᱟᱹᱱᱤ ᱢᱤᱫ ᱦᱚᱲ ᱫᱚ ᱛᱟᱭᱚᱢ ᱟᱠᱟᱱᱟᱭ, ᱩᱱᱤ ᱫᱚ ᱫᱩᱣᱟᱹᱨ ᱠᱷᱚᱱ ᱩᱭᱩᱝ ᱠᱟᱜ ᱠᱟᱱᱟᱭ᱾ ᱦᱤᱡᱩᱜ ᱢᱮ ᱟᱢ᱾ ᱦᱤᱡᱩᱜ ᱢᱮ᱾ ᱚᱱᱟ ᱜᱟᱸᱰᱚ ᱢᱮᱱᱟᱜᱼᱟ ᱢᱤᱫᱴᱮᱡ᱾ ᱦᱚᱸ, ᱜᱟᱸᱰᱚ ᱢᱮᱱᱟᱜᱼᱟ ᱟᱢ ᱵᱟᱠᱷᱨᱟ᱾ ᱤᱧ ᱟᱹᱜᱩ ᱠᱟᱜ ᱢᱤᱭᱟᱹᱧ᱾ ᱯᱩᱨᱟᱹ ᱥᱤᱵᱤᱞ ᱜᱮ ᱱᱚᱜᱼᱚᱭ ᱥᱚᱲᱮ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱪᱮᱫ ᱞᱮᱠᱟᱭ ᱥᱚᱲᱮ ᱟᱠᱟᱫ ᱛᱟᱞᱮᱭᱟ ᱱᱚᱜᱼᱚᱭ ᱵᱟᱹᱦᱩ᱾ ᱢᱟᱲᱟᱝ ᱫᱚ ᱵᱟᱭ ᱞᱟᱹᱭ ᱟᱠᱟᱫ᱾ लड़की का हम नहीं खाएंगे जूठा। नहीं जूठा करेंगे। तुम जूठा किया है। नहीं। दादी को दो, दादी को दो। ᱵᱤᱴᱤ᱾ ᱪᱚᱞᱚ᱾ ᱴᱷᱤᱠ ᱜᱮᱭᱟ, ᱫᱟᱠᱟ ᱠᱚ ᱢᱟᱞᱮ ᱡᱚᱢ ᱠᱮᱜᱼᱟ ᱱᱤᱛᱚᱜ ᱫᱚ, ᱟᱫᱚ ᱢᱩᱪᱟᱹᱫ ᱠᱮᱜᱼᱟᱹᱧ ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱟᱨ ᱱᱤᱛᱚᱜ ᱡᱟᱹᱯᱤᱫ ᱦᱩᱭᱩᱜᱼᱟ᱾ ᱴᱷᱤᱠ ᱜᱮᱭᱟ, ᱵᱟᱭ ᱵᱟᱭ᱾ ᱵᱟᱭ ᱵᱟᱭ᱾ ᱟᱨ ᱡᱚᱛᱚ ᱠᱚ ᱥᱟᱹᱜᱩᱱ ᱧᱤᱫᱟᱹ᱾ ᱵᱟᱭ ᱵᱟᱭ᱾ ᱵᱟᱭ ᱵᱟᱭ᱾ ᱟᱨ ᱵᱤᱴᱤ ᱫᱚ ᱱᱚᱜᱼᱚᱭ ᱱᱚᱛᱮ ᱨᱮ ᱢᱮᱱᱟᱭᱟ᱾ ᱵᱟᱭ ᱵᱟᱭ᱾ ᱴᱷᱤᱠ ᱜᱮᱭᱟ᱾ ᱟᱨᱚ ᱵᱚᱱ ᱧᱟᱯᱟᱢᱟ᱾ ᱡᱟᱦᱟᱸ ᱛᱤᱥ ᱜᱮ ᱦᱟᱸᱜ ᱵᱷᱤᱰᱤᱭᱳ ᱵᱮᱱᱟᱜᱼᱟ, ᱤᱱᱟᱹ ᱦᱤᱞᱳᱜ ᱜᱮᱵᱚᱱ ᱧᱟᱯᱟᱢᱟ᱾